ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱤᱧ ᱤᱭᱩᱴᱩᱵᱽ ᱨᱮ ᱟᱹᱰᱤ ᱫᱤᱱ ᱯᱚᱨ ᱜᱮ ᱛᱮᱦᱮᱧ ᱟᱨ ᱱᱤᱭᱟᱹ ᱧᱮᱞᱮᱱ ᱠᱟᱱ ᱫᱚᱯᱮ ᱛᱮᱦᱮᱧ ᱵᱷᱤᱰᱤᱭᱳᱧ ᱛᱮᱭᱟᱨᱮᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧᱟᱹᱜ ᱢᱳᱵᱟᱭᱤᱞ ᱦᱚᱸ ᱵᱟᱹᱲᱤᱡ ᱧᱚᱜ ᱞᱮᱱᱟ᱾ ᱛᱚ ᱵᱟᱲᱟᱭᱟ ᱯᱮ ᱤᱧᱟᱹᱜ ᱯᱨᱚᱵᱞᱮᱢ ᱟᱹᱰᱤ ᱢᱟᱨᱟᱝ ᱜᱮ ᱦᱩᱭ ᱞᱮᱱᱟ᱾ ᱛᱚ ᱤᱱᱟᱹ ᱯᱨᱚᱵᱞᱮᱢ ᱨᱮᱱᱟᱜ ᱥᱚᱞᱩᱥᱚᱱ ᱫᱚ ᱵᱟᱝ ᱜᱮ ᱧᱟᱢ ᱞᱮᱫ ᱛᱟᱦᱮᱸᱫ᱾ ᱛᱚ ᱯᱷᱟᱭᱱᱟᱞᱤ ᱱᱤᱛᱚᱜ ᱱᱚᱣᱟ ᱨᱮᱱᱟᱜ ᱯᱨᱚᱵᱞᱮᱢ ᱨᱮᱱᱟᱜ ᱥᱚᱞᱩᱥᱚᱱ ᱧᱟᱢ ᱟᱠᱟᱫᱟᱹᱧ᱾ ᱛᱚ ᱱᱤᱛᱚᱜ ᱟᱨ ᱡᱟᱦᱟᱸ ᱢᱳᱵᱟᱭᱤᱞ ᱛᱤᱧ ᱵᱷᱤᱰᱤᱭᱳ ᱛᱮᱭᱟᱨ ᱮᱫᱟ, ᱚᱱᱟ ᱫᱚ ᱤᱧ ᱯᱷᱨᱮᱱᱰ ᱟᱜ ᱢᱳᱵᱟᱭᱤᱞ ᱠᱟᱱᱟ᱾ ᱯᱷᱨᱮᱱᱰ ᱟᱜ ᱢᱳᱵᱟᱭᱤᱞ ᱤᱧ ᱮᱢ ᱟᱠᱟᱫᱤᱧᱟᱭ, ᱩᱱ ᱫᱤᱱᱤᱧ ᱤᱭᱩᱡᱽ ᱞᱟᱹᱜᱤᱫ, ᱤᱧᱟᱹᱜ ᱡᱚᱛ ᱫᱤᱱ ᱢᱳᱵᱟᱭᱤᱞ ᱵᱟᱝ ᱴᱷᱤᱠᱚᱜᱼᱟ ᱩᱱ ᱫᱤᱱ ᱤᱭᱩᱡᱟ᱾ ᱟᱨ ᱟᱯᱮ ᱵᱩᱡᱽ ᱫᱟᱲᱮᱭᱟᱜ ᱠᱟᱱᱟ ᱯᱮ, ᱟᱨ ᱢᱳᱵᱟᱭᱤᱞ ᱵᱟᱹᱲᱤᱡ ᱧᱚᱜ ᱠᱷᱟᱹᱛᱤᱨ ᱛᱮ ᱥᱮ ᱢᱳᱵᱟᱭᱤᱞ ᱠᱷᱟᱨᱟᱯ ᱟᱠᱟᱱ ᱛᱤᱧ ᱛᱮ ᱥᱮ ᱢᱳᱵᱟᱭᱤᱞ ᱴᱟᱜ ᱯᱩᱨᱟᱹ ᱦᱮᱝ ᱩᱛᱟᱹᱨ ᱟᱠᱟᱱ ᱠᱷᱟᱹᱛᱤᱨ ᱛᱮᱜᱮ ᱵᱷᱤᱰᱤᱭᱳ ᱵᱟᱝ ᱤᱧ ᱟᱹᱜᱩ ᱫᱟᱲᱮ ᱠᱟᱫᱟ᱾ ᱟᱨ ᱵᱷᱤᱰᱤᱭᱳ, ᱟᱨ ᱚᱱᱟ ᱠᱷᱟᱹᱛᱤᱨ ᱛᱮᱜᱮ ᱤᱧ ᱚᱠᱟ ᱪᱮᱱᱮᱞ ᱨᱮᱦᱚᱸ ᱵᱷᱤᱰᱤᱭᱳ ᱵᱟᱝ ᱤᱧ ᱟᱯᱞᱳᱰ ᱫᱟᱲᱮ ᱠᱟᱫᱟ᱾ ᱛᱚ ᱛᱮᱦᱮᱧ ᱫᱚ ᱟᱫᱚ ᱵᱷᱤᱰᱤᱭᱳᱧ ᱛᱮᱭᱟᱨᱮᱫ ᱫᱚ, ᱛᱮᱦᱮᱧ ᱫᱚ ᱚᱱᱟ ᱫᱚ ᱯᱷᱨᱮᱱᱰ ᱟᱜ ᱢᱳᱵᱟᱭᱤᱞ ᱠᱟᱱᱟ, ᱢᱳᱵᱟᱭᱤᱞ ᱮ ᱮᱢ ᱟᱠᱟᱫᱤᱧᱟ᱾ ᱤᱧᱟᱹᱜ ᱢᱳᱵᱟᱭᱤᱞ ᱫᱚ ᱠᱮᱭᱟᱨ ᱨᱮ ᱦᱮᱱᱟᱜᱼᱟ, ᱤᱧᱟᱹᱜ ᱯᱷᱳᱱ ᱛᱟᱦᱮᱸ ᱠᱟᱱᱟ ᱟᱥᱩᱥ ᱯᱷᱳᱱ, ᱟᱨ ᱟᱥᱩᱥ ᱠᱮᱭᱟᱨ ᱨᱮᱧ ᱤᱫᱤ ᱦᱚᱴᱚ ᱠᱟᱫᱟ᱾ ᱮᱵᱟᱨ ᱱᱚᱣᱟ ᱵᱟᱝ ᱴᱷᱤᱠ ᱞᱮᱠᱷᱟᱱ ᱤᱧᱟᱹᱜ ᱢᱳᱵᱟᱭᱤᱞ ᱫᱚ ᱵᱷᱤᱰᱤᱭᱳ ᱵᱟᱝ ᱤᱧ ᱛᱮᱭᱟᱨ ᱫᱟᱲᱮᱭᱟᱜ ᱠᱟᱱᱟ᱾ ᱛᱚ ᱱᱤᱛᱚᱜ ᱫᱚᱧ ᱛᱮᱭᱟᱨ ᱮᱫᱟ ᱚᱱᱟ ᱫᱚ ᱮᱴᱟᱜ ᱦᱚᱲᱟᱜ ᱢᱳᱵᱟᱭᱤᱞ ᱛᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱧ ᱤᱭᱩᱴᱩᱵᱽ ᱨᱮ ᱡᱮᱨᱚᱠᱚᱢ ᱵᱷᱤᱰᱤᱭᱳ ᱟᱯᱮ ᱠᱚ ᱮᱢ ᱞᱮᱫ ᱯᱮᱭᱟ ᱢᱳᱴᱤᱵᱷᱮᱥᱚᱱ ᱨᱤᱞᱮᱴᱮᱰ, ᱡᱟᱦᱟᱸ ᱠᱚ ᱢᱳᱴᱤᱵᱷᱮᱥᱚᱱ ᱢᱳᱴᱤᱵᱷᱮᱴ ᱠᱟᱯᱮᱭᱟᱹᱧ, ᱛᱚ ᱡᱮᱨᱚᱠᱚᱢ ᱤᱭᱩᱴᱩᱵᱽ ᱴᱤᱯᱥ ᱮᱱᱰ ᱴᱨᱤᱠᱥ ᱟᱨ ᱤᱭᱩᱴᱩᱵᱽ ᱨᱤᱞᱮᱴᱮᱰ ᱵᱷᱤᱰᱤᱭᱳ ᱜᱤᱧ ᱟᱹᱜᱩ ᱠᱟᱜᱼᱟ᱾ ᱱᱚᱝᱠᱟ ᱜᱮ ᱟᱨ ᱛᱮᱦᱮᱧ ᱱᱤᱭᱟᱹ ᱵᱷᱤᱰᱤᱭᱳ ᱯᱚᱨ ᱠᱷᱚᱱᱟᱜ ᱜᱮ ᱟᱨ ᱨᱮᱜᱩᱞᱟᱨ ᱟᱯᱮ ᱱᱤᱭᱟᱹ ᱚᱞ ᱥᱟᱱᱛᱟᱲᱤ ᱴᱤᱯᱥ ᱪᱮᱱᱮᱞ ᱨᱮ ᱟᱨᱚ ᱠᱚᱱᱴᱤᱱᱤᱭᱩ ᱟᱯᱮ ᱵᱷᱤᱰᱤᱭᱳ ᱧᱮᱞ ᱟᱯᱮ᱾ ᱡᱟᱦᱟᱸᱭ ᱠᱚ ᱤᱧ ᱥᱟᱯᱳᱨᱴ ᱞᱤᱫᱤᱧᱟ ᱯᱮ, ᱤᱧ ᱠᱚᱜᱮ ᱠᱚᱱᱴᱤᱱᱤᱭᱩ ᱥᱟᱯᱳᱨᱴ ᱤᱧ ᱯᱮ᱾ ᱪᱮᱫᱟᱜ ᱥᱮ ᱦᱮᱸ, ᱤᱧ ᱵᱟᱲᱦᱮᱱ ᱟᱹᱰᱤ ᱦᱚᱲ ᱤᱧ ᱵᱷᱤᱰᱤᱭᱳ ᱪᱮᱫᱟᱜ ᱵᱟᱝ ᱟᱯᱞᱳᱰ ᱮᱫ, ᱱᱚᱣᱟ ᱟᱯᱮ ᱦᱳᱭᱛᱳ ᱢᱚᱱᱮ ᱨᱮ ᱠᱩᱠᱞᱤ ᱛᱟᱦᱮᱱ ᱜᱮᱭᱟ᱾ ᱛᱚ ᱟᱞᱚ ᱯᱮ ᱴᱮᱱᱥᱚᱱᱚᱜᱼᱟ, ᱟᱨᱚ ᱤᱧ ᱤᱭᱩᱴᱩᱵᱽ ᱨᱮᱜᱤᱧ ᱦᱮᱡ ᱟᱠᱟᱱᱟ᱾ ᱛᱚ ᱟᱨᱚ ᱟᱯᱮ ᱞᱟᱹᱜᱤᱫ ᱟᱨᱚ ᱢᱳᱴᱤᱵᱷᱮᱥᱚᱱ ᱟᱨ ᱟᱯᱮ ᱞᱟᱹᱜᱤᱫ ᱤᱭᱩᱴᱩᱵᱽ ᱴᱤᱯᱥ ᱮᱱᱰ ᱴᱨᱤᱠᱥ ᱟᱨ ᱟᱯᱮ ᱞᱟᱹᱜᱤᱫ ᱱᱚᱞᱮᱡᱽ ᱤᱧ ᱥᱮᱭᱟᱨᱟ᱾ ᱛᱚ ᱟᱥᱟᱭ ᱫᱟᱹᱧ ᱟᱯᱮ ᱵᱩᱡᱽ ᱫᱟᱲᱮᱭᱟᱜ ᱠᱟᱱᱟ ᱯᱮ᱾ ᱛᱚ ᱠᱚᱱᱴᱤᱱᱤᱭᱩ ᱥᱟᱯᱳᱨᱴ᱾